ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱛᱳ ᱨᱮ ᱢᱟᱹᱡᱷᱤ ᱯᱟᱨᱜᱟᱱᱟ ᱨᱟᱡᱽ᱾ ᱛᱤᱦᱤᱧ ᱜᱮ ᱠᱟᱹᱢᱤ ᱢᱮ, ᱜᱟᱯᱟ ᱯᱟᱪᱮ ᱮᱢ ᱜᱩᱡᱩᱜᱼᱟ᱾ ᱱᱚᱝᱠᱟᱱᱟᱜ ᱠᱟᱹᱢᱤ ᱢᱮ, ᱜᱚᱡ ᱠᱟᱛᱮ ᱦᱚᱸ ᱵᱟᱢ ᱜᱩᱡᱩᱜᱼᱟ᱾ ᱡᱚᱦᱟᱨ᱾ ᱥᱟᱱᱛᱟᱲ ᱡᱟᱹᱛᱤᱭᱟᱜ ᱞᱟᱦᱟᱱᱛᱤ ᱞᱟᱹᱜᱤᱫ ᱥᱤᱠᱷᱱᱟᱹᱛ ᱫᱚᱨᱠᱟᱨ᱾ ᱥᱤᱠᱷᱱᱟᱹᱛ ᱞᱟᱹᱜᱤᱫ ᱥᱠᱩᱞ ᱫᱚᱨᱠᱟᱨ ᱟᱨ ᱚᱱᱟ ᱥᱠᱩᱞ ᱨᱮ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱟᱪᱮᱫ ᱟᱪᱮᱛᱟᱹᱱᱤ ᱠᱚ ᱥᱮᱪᱮᱫᱚᱜᱼᱟ᱾ ᱟᱨ ᱚᱱᱟ ᱥᱠᱩᱞ ᱩᱫᱽᱵᱳᱫᱚᱱᱚᱜᱼᱟ 12 ᱰᱤᱥᱮᱢᱵᱚᱨ 2021 ᱨᱚᱵᱤᱵᱟᱨ, ᱩᱛᱛᱚᱨ ᱵᱚᱝᱜᱚ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱥᱠᱩᱞ᱾ ᱴᱷᱟᱶ ᱫᱚ ᱨᱟᱭᱞᱟᱯᱟᱲᱟ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ, ᱵᱞᱚᱠ ᱳᱞᱰ ᱢᱟᱞᱫᱟ, ᱡᱮᱞᱟ ᱢᱟᱞᱫᱟ᱾ ᱱᱤᱭᱟᱹ ᱠᱟᱹᱢᱤ ᱦᱚᱨᱟ ᱠᱚ ᱥᱟᱯᱲᱟᱣ ᱠᱟᱜᱼᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ᱾ ᱪᱮᱭᱟᱨᱢᱮᱱ ᱫᱚ ᱦᱩᱭᱩᱜ ᱠᱟᱱᱟ ᱨᱚᱵᱤᱱ ᱢᱟᱱᱰᱤ ᱜᱚᱢᱠᱮ᱾ ᱟᱨ ᱱᱤᱭᱟᱹ ᱩᱫᱽᱵᱳᱫᱚᱱ ᱚᱱᱩᱥᱴᱷᱟᱱ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱱᱟᱭ ᱡᱷᱟᱲᱠᱷᱚᱸᱰ ᱯᱚᱱᱚᱛ ᱨᱤᱱᱤᱡ ᱨᱟᱭᱴᱟᱨ, ᱯᱷᱟᱭᱴᱟᱨ, ᱟᱹᱫᱤᱵᱟᱹᱥᱤ ᱢᱚᱦᱟᱠᱚᱵᱤ ᱥᱩᱨᱡᱚ ᱥᱤᱝ ᱵᱮᱥᱨᱟ, ᱟᱨᱦᱚᱸ ᱟᱭᱢᱟ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱠᱚ᱾ ᱨᱤᱢᱤᱞ ᱪᱮᱛᱟᱱ ᱨᱤᱢᱤᱞ ᱫᱚᱞᱚᱵ ᱫᱚᱞᱚᱵ, ᱧᱩᱛᱟᱹᱛ ᱠᱟᱛᱮ ᱦᱤᱡᱩᱜᱼᱟ ᱡᱩᱣᱟᱹᱨ ᱡᱩᱣᱟᱹᱨ᱾ ᱤᱧ ᱫᱚ ᱪᱮᱫ ᱮᱢ ᱫᱩᱲᱩᱵ ᱚᱪᱚ ᱟᱠᱟᱫᱤᱧᱟ, ᱮᱠᱞᱟ ᱚᱲᱟᱜ ᱵᱟᱦᱟᱨᱮ ᱫᱩᱣᱟᱹᱨ᱾ ᱠᱟᱹᱢᱤ ᱫᱤᱱ ᱨᱮ ᱟᱹᱰᱤ ᱠᱟᱹᱢᱤ, ᱛᱟᱦᱮᱱᱟᱹᱧ ᱦᱚᱲ ᱠᱚ ᱛᱟᱞᱟᱨᱮ᱾ ᱛᱤᱦᱤᱧ ᱤᱧ ᱫᱚᱧ ᱫᱩᱲᱩᱵ ᱦᱟᱯᱮ ᱟᱠᱟᱱᱟ, ᱮᱠᱞᱟ ᱚᱲᱟᱜ ᱵᱟᱦᱟᱨᱮ ᱫᱩᱣᱟᱹᱨ ᱨᱮ᱾ ᱟᱢ ᱡᱩᱫᱤ ᱵᱟᱢ ᱧᱮᱯᱮᱞ ᱧᱟᱯᱟᱢᱟ, ᱟᱢᱮᱢ ᱧᱮᱞᱤᱧ ᱦᱤᱲᱤᱧ ᱦᱮᱲᱟ᱾ ᱪᱮᱫ ᱞᱮᱠᱟᱨᱮ ᱚᱠᱛᱚ ᱯᱟᱨᱚᱢᱚᱜᱼᱟ ᱱᱚᱝᱠᱟᱱ ᱨᱤᱢᱤᱞ ᱵᱮᱲᱟ? ᱥᱟᱺᱜᱤᱧ ᱠᱷᱚᱱ ᱜᱤᱧ ᱠᱚᱭᱚᱜ ᱠᱟᱢᱟ, ᱢᱮᱫ ᱛᱤᱧ ᱯᱮᱲᱮ ᱯᱮᱲᱮ᱾ ᱚᱱᱛᱚᱨ ᱡᱤᱣᱤ ᱨᱮ ᱨᱟᱜ ᱛᱤᱧᱟ, ᱵᱟᱹᱨᱰᱩ ᱦᱚᱭᱛᱮ ᱢᱮᱫ ᱫᱟᱜ ᱯᱮᱲᱮ ᱯᱮᱲᱮ᱾ ᱤᱧ ᱫᱚ ᱪᱮᱫ ᱮᱢ ᱫᱩᱲᱩᱵ ᱚᱪᱚ ᱟᱠᱟᱫᱤᱧᱟ, ᱮᱠᱞᱟ ᱚᱲᱟᱜ ᱵᱟᱦᱨᱮ ᱫᱩᱣᱟᱹᱨ ᱨᱮ᱾ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱱᱤᱭᱩ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾